ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱟᱨ ᱛᱤᱦᱤᱧ ᱦᱮᱡ ᱦᱩᱭ ᱞᱮᱱᱟ ᱴᱩᱱᱰᱤ ᱥᱮᱫ, ᱟᱨ ᱢᱤᱫᱴᱮᱱ ᱥᱟᱱᱛᱷᱟᱞᱤ ᱥᱚᱝ ᱨᱮᱠᱚᱨᱰᱤᱝ ᱞᱟᱹᱜᱤᱫ ᱛᱮ ᱦᱮᱡ ᱦᱩᱭ ᱞᱮᱱᱟ, ᱨᱮᱠᱚᱨᱰᱤᱝ ᱞᱟᱹᱜᱤᱫ ᱛᱮ ᱦᱮᱡ ᱦᱩᱭ ᱞᱮᱱᱟ᱾ ᱟᱨ ᱚᱱᱛᱮ ᱨᱮ ᱧᱮᱞ ᱫᱟᱲᱮᱭᱟᱜ ᱠᱟᱱ ᱜᱮᱭᱟ, ᱵᱟᱨᱭᱟ ᱢᱮᱱᱟᱜ ᱠᱤᱱᱟ, ᱧᱮᱞ ᱫᱟᱲᱮᱭᱟᱜ ᱠᱟᱱ ᱜᱮᱭᱟ ᱯᱮ, ᱚᱱᱛᱮ ᱨᱮ ᱛᱤᱸᱜᱩ ᱠᱟᱱᱟ ᱠᱤᱱ ᱱᱚᱰᱮ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱚᱜᱼᱚ ᱱᱚᱝᱠᱟ ᱱᱟᱡᱟᱨᱟ ᱧᱮᱞᱚᱜ ᱠᱟᱱᱟ ᱴᱩᱱᱰᱤ ᱫᱤᱥᱚᱢ ᱥᱮᱱᱟᱜ ᱯᱮ ᱧᱮᱞ ᱫᱟᱲᱮᱭᱟᱜ ᱠᱟᱱ ᱜᱮᱭᱟ ᱱᱤᱛᱚᱜ᱾ ᱟᱨ ᱥᱟᱨᱟ ᱜᱷᱟᱹᱲᱤᱡ ᱱᱚᱝᱠᱟ ᱛᱮ ᱜᱟᱹᱰᱤ ᱛᱟᱵᱚᱜ ᱠᱟᱱᱟ, ᱧᱮᱞ ᱫᱟᱲᱮᱭᱟᱜ ᱠᱟᱱ, ᱱᱚᱜᱼᱚ ᱱᱚᱝᱠᱟ ᱱᱟᱡᱟᱨᱟ ᱢᱮᱱᱟᱜᱼᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱚᱜᱼᱚ ᱱᱚᱝᱠᱟ ᱦᱩᱭᱱᱟ᱾ ᱟᱨ ᱦᱟᱸᱜ ᱵᱚᱦᱩᱛ ᱡᱚᱞᱫ ᱦᱟᱸᱜ ᱟᱵᱚᱣᱟᱜ ᱤᱭᱩᱴᱩᱵᱽ ᱪᱮᱱᱮᱞ ᱨᱮᱫᱚ ᱵᱟᱝ, ᱵᱚᱦᱩᱛ ᱡᱚᱞᱫ ᱦᱟᱸᱜ ᱢᱤᱫᱴᱮᱱ ᱱᱟᱭᱟ ᱥᱚᱝ ᱦᱤᱡᱩᱜ ᱠᱟᱱ ᱛᱟᱵᱚᱱᱟ᱾ ᱟᱨ ᱥᱟᱯᱳᱨᱴ ᱛᱟᱵᱚᱱ ᱯᱮ, ᱟᱨ ᱚᱱᱟ ᱥᱚᱝ ᱨᱮ ᱡᱟᱫᱟ ᱫᱩᱞᱟᱹᱲ ᱯᱮ ᱮᱢᱟᱜ ᱛᱟᱵᱚᱱᱟ᱾ ᱟᱨ ᱵᱚᱦᱩᱛ ᱡᱚᱞᱫ ᱦᱟᱸᱜ ᱤᱭᱩᱴᱩᱵᱽ ᱨᱮᱯᱮ ᱧᱮᱞ ᱧᱟᱢ ᱛᱟᱵᱚᱱᱟ ᱦᱟᱸᱜ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚ ᱱᱚᱝᱠᱟ ᱱᱟᱡᱟᱨᱟ ᱱᱚᱛᱮ ᱴᱩᱱᱰᱤ ᱫᱤᱥᱚᱢ ᱥᱮᱫ᱾ ᱟᱨ ᱱᱚᱛᱮ ᱴᱩᱱᱰᱤ ᱥᱴᱩᱰᱤᱭᱳ ᱨᱮᱜᱮ ᱦᱟᱸᱜ ᱦᱮᱡ ᱦᱩᱭ ᱞᱮᱱᱟ ᱟᱨ ᱜᱟᱱᱟ ᱥᱩᱴᱤᱝ ᱦᱩᱭᱱᱟ᱾ ᱟᱨ ᱱᱚᱜᱼᱚ ᱱᱚᱝᱠᱟ ᱵᱩᱨᱩ ᱠᱚᱫᱚ ᱧᱮᱞᱚᱜ ᱠᱟᱱ ᱛᱟᱵᱚᱱ ᱜᱮᱭᱟ, ᱧᱮᱞ ᱫᱟᱲᱮᱭᱟᱜ ᱠᱟᱱ ᱜᱮᱭᱟ ᱵᱩᱨᱩ ᱱᱚᱜᱼᱚᱭ ᱵᱤᱨ ᱥᱩᱨ ᱥᱩᱢᱟᱹ ᱤᱭᱟᱹ ᱠᱟᱱ ᱛᱟᱵᱚᱱᱟ᱾ ᱱᱚᱜᱼᱚ ᱱᱚᱝᱠᱟ ᱧᱮᱞᱚᱜ ᱠᱟᱱ ᱛᱟᱵᱚᱱᱟ ᱱᱟᱡᱟᱨᱟ ᱟᱹᱰᱤ ᱵᱮᱥ᱾ ᱟᱨ ᱵᱟᱲᱟᱭ ᱜᱮᱭᱟᱵᱚᱱ ᱴᱩᱱᱰᱤ ᱫᱤᱥᱚᱢ ᱟᱹᱰᱤ ᱜᱟᱱ ᱵᱩᱨᱩ ᱢᱮᱱᱟᱜᱼᱟ᱾ ᱟᱨ ᱱᱚᱜᱼᱚ ᱱᱚᱝᱠᱟ ᱟᱞᱮ ᱞᱮ ᱦᱮᱡ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱩᱠᱤᱱ ᱱᱚᱛᱮ ᱨᱮ ᱢᱮᱱᱟᱜ ᱠᱤᱱᱟ, ᱚᱱᱛᱮ ᱨᱮ ᱵᱟᱨ ᱦᱚᱲ ᱢᱮᱱᱟᱜ ᱠᱤᱱᱟ, ᱩᱱᱠᱤᱱ ᱚᱸᱰᱮ ᱠᱤᱱ ᱵᱷᱤᱰᱤᱭᱳ ᱠᱤᱱ ᱥᱩᱴ ᱵᱟᱲᱟᱭᱮᱫᱟ, ᱵᱷᱤᱰᱤᱭᱳ ᱠᱤᱱ᱾ ᱟᱨ ᱧᱟᱯᱟᱢ ᱵᱚᱱ ᱵᱚᱦᱩᱛ ᱡᱚᱞᱫ ᱜᱮ ᱱᱮᱠᱥᱴ ᱵᱷᱤᱰᱤᱭᱳ ᱨᱮ᱾ ᱟᱨ ᱛᱤᱥ ᱠᱚᱛᱮ ᱦᱟᱸᱜ ᱜᱟᱱᱟ ᱦᱤᱡᱩᱜ ᱠᱟᱱᱟ ᱟᱨ ᱥᱩᱴᱤᱝ ᱦᱩᱭᱩᱜᱼᱟ ᱦᱟᱸᱜ, ᱛᱤᱥ ᱠᱚᱛᱮ ᱦᱟᱸᱜ ᱥᱩᱨᱩᱜᱼᱟ, ᱱᱤᱦᱟᱹᱛᱤ ᱵᱞᱚᱜ ᱨᱮᱧ ᱫᱮᱠᱷᱟᱣ ᱟᱵᱚᱱᱟ᱾ ᱠᱚᱱᱴᱤᱱᱤᱭᱩ ᱵᱞᱚᱜ ᱨᱮ ᱵᱟᱱᱟᱣ ᱯᱮ ᱛᱟᱦᱮᱱ ᱛᱟᱵᱚᱱᱟ᱾ ᱟᱨ ᱱᱟᱡᱟᱨᱟ ᱦᱚᱸ ᱚᱱᱠᱟ ᱜᱮ ᱧᱮᱞᱚᱜ ᱠᱟᱱᱟ᱾ ᱟᱨ ᱱᱩᱠᱤᱱ ᱱᱚᱰᱮ ᱯᱮ ᱧᱮᱞ ᱫᱟᱲᱮᱭᱟᱠᱤᱱ ᱜᱮᱭᱟ, ᱱᱚᱰᱮ ᱤᱭᱟᱹ ᱠᱤᱱ ᱵᱷᱤᱰᱤᱭᱳ ᱠᱤᱱ ᱧᱮᱞ ᱮᱫᱟ, ᱯᱷᱳᱴᱳ ᱠᱤᱱ ᱯᱷᱳᱴᱳᱭᱮᱱᱟ ᱠᱤᱱ, ᱚᱱᱟ ᱠᱤᱱ ᱤᱭᱟᱹᱭᱮᱫᱟ, ᱦᱟᱛᱟᱣ ᱧᱚᱜᱚᱜ ᱠᱟᱱᱟ ᱠᱤᱱ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱚᱜᱼᱚ ᱱᱚᱰᱮ ᱜᱟᱹᱰᱤ ᱞᱮ ᱛᱤᱸᱜᱩ ᱟᱠᱟᱫᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱵᱚᱦᱩᱛ ᱡᱚᱞᱫ ᱜᱮ ᱦᱟᱸᱜ ᱥᱟᱱᱛᱷᱟᱞᱤ ᱥᱚᱝ ᱦᱤᱡᱩᱜ ᱠᱟᱱ ᱛᱟᱵᱚᱱᱟ ᱦᱟᱸᱜ, ᱟᱨ ᱡᱟᱫᱟ ᱥᱮ ᱡᱟᱫᱟ ᱫᱩᱞᱟᱹᱲ ᱮᱢᱟᱜ ᱛᱟᱵᱚᱱ ᱯᱮ ᱚᱱᱟ ᱥᱚᱝ ᱨᱮ ᱦᱟᱸᱜ᱾ ᱟᱨ ᱛᱷᱚᱲᱟ ᱛᱷᱚᱲᱟ ᱫᱤᱱ ᱤᱱᱛᱮᱡᱟᱨ ᱛᱟᱵᱚᱱ ᱯᱮ, ᱵᱚᱦᱩᱛ ᱡᱚᱞᱫ ᱜᱮ ᱦᱤᱡᱩᱜ ᱠᱟᱱᱟ ᱦᱟᱸᱜ᱾ ᱟᱨ ᱢᱟ ᱮᱱᱠᱷᱟᱱ ᱛᱮᱦᱮᱧᱟᱜ ᱠᱟᱹᱴᱤᱡ ᱢᱟᱪᱷᱟ ᱵᱞᱚᱜ ᱛᱟᱦᱮᱸ ᱠᱟᱱ ᱛᱟᱵᱚᱱᱟ ᱱᱤᱝᱠᱟ ᱜᱮ᱾ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱟᱞᱚ ᱦᱤᱲᱤᱧ ᱛᱟᱵᱚᱱᱟ᱾ ᱧᱟᱯᱟᱢ ᱟᱵᱚᱱ ᱱᱮᱠᱥᱴ ᱵᱞᱚᱜ ᱨᱮ᱾